ᱟᱞᱮ ᱨᱮᱭᱟᱜ ᱚᱲᱟᱜ ᱵᱟᱹᱱᱩᱜ ᱛᱟᱞᱮᱭᱟ, ᱡᱟᱭᱜᱟ ᱞᱮ ᱵᱷᱮᱡᱟ ᱱᱚᱰᱮ ᱠᱷᱚᱱ ᱦᱟᱴᱟᱣᱮᱫ ᱞᱮᱭᱟ, ᱛᱚ ᱚᱠᱟ ᱨᱮᱞᱮ ᱚᱲᱟᱜᱟ? ᱚᱱᱟ ᱞᱟᱹᱜᱤᱫ ᱫᱚ ᱪᱮᱫ ᱩᱯᱟᱹᱭ ᱦᱮᱱᱟᱜ ᱛᱟᱞᱮᱭᱟ? ᱛᱚ ᱥᱚᱨᱠᱟᱨ ᱫᱚ ᱪᱮᱫ ᱦᱚᱸ ᱵᱟᱭ ᱮᱢᱟᱣᱟᱞᱮ ᱠᱟᱱᱟ᱾ ᱟᱵ ᱡᱟᱦᱟᱸ ᱱᱚᱰᱮ ᱠᱷᱚᱱ ᱞᱟᱜᱟᱭᱮᱫ ᱞᱮᱭᱟ ᱦᱟᱱᱟ ᱥᱟᱨ ᱰᱩᱝᱨᱤ, ᱟᱨ ᱚᱸᱰᱮ ᱪᱟᱞᱟᱣ ᱠᱟᱛᱮ ᱢᱮᱱᱫᱟ, "ᱱᱚᱣᱟ ᱤᱧᱟᱹᱜ ᱠᱟᱱ, ᱟᱯᱮᱭᱟᱜ ᱫᱚ ᱵᱟᱝ ᱠᱟᱱᱟ᱾" ᱛᱚ ᱟᱫᱚ ᱱᱚᱣᱟ ᱜᱮᱞᱮ ᱢᱮᱱᱫᱟ, ᱪᱮᱫ ᱴᱟᱴᱟ ᱠᱳᱢᱯᱟᱱᱤ ᱫᱚ ᱱᱚᱰᱮ ᱟᱞᱮᱨᱮᱱ ᱜᱨᱟᱢ ᱫᱮᱣᱛᱟ ᱦᱚᱲ ᱠᱟᱱᱟᱭ ᱩᱱᱤ ᱫᱚ᱾ ᱛᱮᱞᱮ ᱦᱮᱡ ᱮᱱᱟ ᱯᱩᱨᱟᱹ ᱛᱩᱢᱫᱟᱜ ᱴᱟᱢᱟᱠ ᱟᱜᱼᱥᱟᱨ ᱟᱛᱮ, ᱟᱨ ᱞᱮ ᱢᱮᱛᱟᱣᱟᱫᱮᱭᱟ ᱠᱤ ᱱᱚᱰᱮᱱᱟᱜ ᱵᱤᱨ ᱵᱩᱨᱩ ᱟᱞᱚᱢ ᱵᱟᱹᱲᱤᱜᱟ, ᱱᱚᱰᱮ ᱨᱮᱱ ᱵᱚᱸᱜᱟ ᱵᱩᱨᱩ ᱟᱞᱚᱢ ᱵᱟᱹᱲᱤᱡ ᱠᱚᱣᱟ, ᱱᱚᱰᱮ ᱨᱮᱱ ᱡᱟᱦᱮᱨ ᱛᱷᱟᱱ ᱟᱞᱚᱢ ᱵᱟᱹᱲᱤᱜᱟ, ᱱᱚᱰᱮᱱᱟᱜ ᱟᱹᱛᱩ ᱟᱞᱚᱢ ᱵᱟᱹᱲᱤᱜᱟ, ᱟᱨ ᱱᱚᱰᱮ ᱨᱮᱱᱟᱜ ᱠᱤᱥᱤ ᱵᱷᱤ ᱛᱟᱨᱟ ᱨᱮᱱᱟᱜ ᱯᱩᱨᱟᱹ ᱟᱢ ᱫᱚ ᱜᱟᱶ ᱠᱮ ᱜᱟᱶ ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚ ᱟᱵᱚᱣᱟᱜ ᱪᱮᱱᱮᱞ ᱠᱷᱮᱨᱣᱟᱞ ᱱᱤᱭᱩᱡᱽ ᱨᱮ ᱟᱯᱮ ᱥᱟᱱᱟᱢ ᱠᱚ ᱟᱛᱟᱝ ᱫᱟᱨᱟᱢᱮᱫ ᱯᱮᱭᱟᱹᱧ᱾ ᱟᱨ ᱡᱟᱦᱟᱸ ᱛᱟᱠ ᱟᱵᱚ ᱧᱮᱞ ᱫᱟᱲᱮᱭᱟᱜ ᱠᱟᱱᱟ ᱵᱚ, ᱛᱤᱱᱟᱹᱜ ᱢᱳᱥᱚᱢ ᱟᱹᱰᱤ ᱥᱚᱠᱛᱚ ᱠᱷᱟᱨᱟᱯ ᱢᱮᱱᱟᱜᱼᱟ᱾ ᱟᱨ ᱮᱱ ᱨᱮᱦᱚᱸ ᱟᱵᱚᱨᱮᱱ ᱟᱹᱫᱤᱵᱟᱹᱥᱤ ᱥᱟᱱᱛᱷᱟᱞ ᱠᱷᱚᱱ ᱵᱤᱞᱚᱝ ᱫᱟᱠᱚ, ᱩᱱᱠᱩ ᱟᱠᱚᱣᱟᱜ ᱟᱱᱫᱳᱞᱚᱱ ᱡᱟᱹᱨᱤ ᱫᱚᱦᱚ ᱠᱟᱛᱮ ᱛᱮᱦᱮᱧ 5-6 ᱠᱤᱞᱳᱢᱤᱴᱟᱨ ᱨᱮᱞᱤ ᱠᱮᱫᱟ ᱠᱚ᱾ ᱟᱫᱚ ᱪᱮᱫ ᱠᱟᱨᱚᱱ ᱛᱟᱦᱮᱸ ᱞᱮᱱᱟ ᱠᱤ ᱱᱩᱠᱩ ᱠᱚ ᱨᱮᱞᱤ ᱠᱮᱫᱟ, ᱱᱚᱣᱟ ᱵᱟᱲᱟᱭ ᱞᱟᱹᱜᱤᱫ ᱵᱚ ᱪᱮᱥᱴᱟᱭᱟ᱾ ᱟᱹᱞᱤᱧᱟᱜ ᱧᱩᱛᱩᱢ ᱳᱢ ᱯᱨᱚᱠᱟᱥ ᱦᱟᱸᱥᱫᱟ᱾ ᱛᱤᱦᱤᱧ ᱱᱚᱰᱮ ᱳᱭᱮᱥᱴ ᱵᱳᱠᱟᱨᱳ ᱴᱟᱴᱟ ᱥᱴᱤᱞ ᱜᱷᱟᱴᱚᱴᱟᱬ ᱞᱮ ᱱᱟᱠᱟᱵᱟᱱᱫᱤ ᱪᱟᱠᱟᱵᱟᱱᱫᱤ ᱞᱮᱠᱟ ᱞᱮ ᱨᱮᱞᱤ ᱠᱮᱫᱟ᱾ ᱚᱱᱟ ᱥᱟᱶᱛᱮ ᱟᱭᱢᱟ ᱞᱮ ᱨᱩᱦᱮᱫ ᱠᱮᱫᱮᱭᱟ, ᱟᱭᱢᱟ ᱞᱮ ᱮᱜᱮᱨ ᱠᱮᱫᱮᱭᱟ ᱟᱨ ᱜᱮᱭᱟᱯᱚᱱ ᱦᱚᱸᱞᱮ ᱮᱢᱟᱣᱟᱫᱮᱭᱟ ᱠᱤ ᱜᱷᱟᱴᱚ ᱮᱨᱤᱭᱟ ᱤᱨᱫ ᱜᱤᱨᱫ ᱨᱮ ᱡᱤᱛᱱᱟ ᱜᱨᱟᱢ ᱥᱚᱵᱷᱟ ᱢᱟᱹᱡᱷᱤ ᱦᱟᱲᱟᱢ ᱠᱚ ᱛᱟᱦᱮᱸ ᱠᱟᱱᱟ, ᱡᱚᱛᱚ ᱢᱤᱞᱟᱹᱣ ᱠᱟᱛᱮ ᱞᱮ ᱦᱮᱡ ᱮᱱᱟ ᱯᱩᱨᱟᱹ ᱛᱩᱢᱫᱟᱜ ᱴᱟᱢᱟᱠ ᱟᱜᱼᱥᱟᱨ ᱟᱛᱮ᱾ ᱟᱨ ᱞᱮ ᱢᱮᱛᱟᱣᱟᱫᱮᱭᱟ ᱠᱤ ᱱᱚᱰᱮᱱᱟᱜ ᱵᱤᱨ ᱵᱩᱨᱩ ᱟᱞᱚᱢ ᱵᱟᱹᱲᱤᱜᱟ, ᱱᱚᱰᱮ ᱨᱮᱱ ᱵᱚᱸᱜᱟ ᱵᱩᱨᱩ ᱟᱞᱚᱢ ᱵᱟᱹᱲᱤᱡ ᱠᱚᱣᱟ, ᱱᱚᱰᱮ ᱨᱮᱱ ᱡᱟᱦᱮᱨ ᱛᱷᱟᱱ ᱟᱞᱚᱢ ᱵᱟᱹᱲᱤᱜᱟ, ᱱᱚᱰᱮᱱᱟᱜ ᱟᱹᱛᱩ ᱟᱞᱚᱢ ᱵᱟᱹᱲᱤᱜᱟ, ᱟᱨ ᱱᱚᱰᱮ ᱨᱮᱱᱟᱜ ᱠᱤᱥᱤ ᱵᱷᱤ ᱛᱟᱨᱟ ᱨᱮᱱᱟᱜ ᱯᱩᱨᱟᱹ ᱟᱢ ᱫᱚ ᱜᱟᱶ ᱠᱮ ᱜᱟᱶ ᱟᱫᱚ ᱟᱞᱚᱢ ᱵᱤᱥᱛᱷᱟᱯᱚᱱ ᱠᱚᱣᱟ᱾ ᱮᱠᱷᱟᱱ ᱟᱢ ᱫᱚ ᱫᱷᱤᱨᱮ ᱫᱷᱤᱨᱮ ᱯᱩᱨᱟᱹ ᱟᱹᱫᱤᱵᱟᱹᱥᱤ ᱨᱮᱱᱟᱜ ᱮᱢ ᱵᱤᱥᱛᱷᱟᱯᱚᱱ ᱮᱫᱟ᱾ ᱱᱚᱝᱠᱟ ᱵᱤᱥᱛᱷᱟᱯᱚᱱ ᱱᱤᱛᱤ ᱫᱚ ᱟᱞᱚᱢ ᱟᱹᱜᱩᱭᱟ, ᱟᱨ ᱠᱷᱟᱱ ᱫᱚ ᱩᱜᱽᱨᱚ ᱟᱱᱫᱳᱞᱚᱱ ᱦᱩᱭᱩᱜᱼᱟ᱾ ᱟᱨ ᱯᱩᱨᱟᱹ ᱟᱢ ᱫᱚ ᱱᱚᱣᱟ ᱟᱞᱮ ᱜᱷᱟᱴᱚ ᱮᱨᱤᱭᱟ ᱠᱷᱚᱱ ᱜᱮᱞᱮ ᱞᱟᱜᱟ ᱩᱛᱟᱹᱨ ᱢᱮᱭᱟ᱾ ᱣᱮᱥᱴ ᱵᱳᱠᱟᱨᱳ ᱴᱟᱴᱟ ᱠᱳᱢᱯᱟᱱᱤ ᱠᱚ ᱭᱟᱦᱟᱸ ᱜᱷᱟᱴᱚ ᱮᱨᱤᱭᱟ ᱥᱮ ᱦᱤ ᱯᱩᱨᱟ ᱵᱷᱟᱜᱟᱱᱟ ᱯᱟᱲᱮᱜᱟ, ᱟᱜᱟᱨ ᱟᱹᱫᱤᱵᱟᱹᱥᱤᱭᱳं ᱠᱟ ᱵᱤᱥᱛᱷᱟᱯᱚᱱ ᱠᱟ ᱠᱟᱢ ᱠᱟᱨᱛᱟ ᱦᱟᱭ ᱛᱚ᱾ ᱤᱛᱱᱟ ᱦᱤ ᱠᱟᱦ ᱠᱮ ᱦᱟᱢ ᱥᱟᱵᱷᱤ ᱠᱚ ᱡᱚᱦᱟᱨ᱾ यहाँ के लोग नाखुश थे। टाटा के द्वारा जो विकास के नाम पर जो ज़मीन अधिग्रहण यहाँ के आदिवासी, यहाँ के मूलवासियों का जो किया गया, सबसे पहला चीज़ ये है कि टाटा के द्वारा जो ज़मीन अधिग्रहण किया गया, इस ज़मीन अधिग्रहण करने के बाद जो सरकारी नियमतः यहाँ के आदिवासियों को, यहाँ के मूलवासियों को जो केंद्र सरकार के द्वारा या फिर सीएंडटी एक्ट कानून का धारा 49 के तहत जो विकास के नाम पर जो ज़मीन अधिग्रहण किया गया, ज़मीन अधिग्रहण करने के बाद न यहाँ के आदिवासियों को मुआवजा मिला और नौकरी के सवाल को लेकर के, मूलभूत सुविधा को लेकर के आज टाटा के जो प्रबंधक हैं, इन प्रबंधक के समक्ष धरना में इस प्रभावित घाटो के जो लोग हैं, सभी यहाँ के आदिवासी, मूलवासी एकजुट हुए। क्या कुछ मांगे थे आप? मांगे यही था कि यहाँ का जो ज़मीन अधिग्रहण विकास के नाम पर किया गया, उस ज़मीन का मुआवजा मिलना चाहिए और जो विस्थापित हैं या विस्थापित हुए हैं, वैसे लोगों को पुनर्वास मिले, उसको रोज़गार मिले और उसको मूलभूत सुविधा मिले। क्या कुछ कहा गया प्रबंधक की तरफ? प्रबंधक तो नहीं थे, प्रबंधक किन्हीं को एक अपना भेजे थे और उनका कहना था कि प्रबंधक महोदय नहीं हैं, वो रिसीविंग दिए, अपना मोहर दिए और बोले कि प्रबंधक से वार्ता के लिए यहाँ के जो हमारे अगुवा साथी हैं, इन लोगों से वार्ता करने के लिए पुनः वो फिर से इन लोगों को बुलाने का काम करेंगे। क्या नाम हुआ? मेरा नाम राजेश कुमार महतो और मैं झारखंड जंगल बचाओ आंदोलन का केंद्रीय प्रभारी। ᱟᱵᱚ ᱥᱟᱢᱟᱝ ᱨᱮ ᱢᱮᱱᱟᱭᱟ ᱫᱤᱥᱚᱢ ᱜᱩᱨᱩ, ᱟᱨ ᱢᱮᱛᱟᱭ ᱛᱟᱦᱮᱱᱟ ᱠᱚ ᱡᱟᱦᱟᱸ ᱱᱚᱰᱮ ᱟᱵᱚ ᱛᱟᱞᱟᱨᱮ ᱢᱮᱱᱟᱭᱟ, ᱛᱚ ᱱᱩᱠᱤᱱ ᱥᱟᱶ ᱠᱟᱹᱴᱤᱡ ᱵᱚᱱ ᱜᱟᱯᱟᱞ ᱢᱟᱨᱟᱣᱟ᱾ ᱛᱚ ᱫᱟᱫᱟ, ᱢᱟᱲᱟᱝ ᱛᱚ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱠᱟᱹᱴᱤᱡ ᱞᱟᱹᱭ ᱵᱮᱱ᱾ ᱟᱹᱞᱤᱧᱟᱜ ᱩᱯᱨᱩᱢ ᱫᱚ ᱜᱨᱟᱢ ᱥᱟᱵᱷᱟ ᱢᱚᱧᱪ ᱵᱳᱠᱟᱨᱳ ᱡᱤᱞᱟ ᱨᱮ ᱚᱫᱷᱭᱟᱪ ᱠᱟᱱᱟᱞᱤᱧ᱾ ᱟᱹᱞᱤᱧᱟᱜ ᱧᱩᱛᱩᱢ ᱫᱚ ᱵᱟᱵᱩᱞᱟᱞ ᱢᱟᱨᱟᱱᱰᱤ ᱠᱟᱱᱟ᱾ ᱟᱨ ᱱᱚᱜᱼᱚ ᱱᱚᱝᱠᱟ ᱜᱮ ᱡᱟᱭᱜᱟ ᱡᱟᱭᱜᱟ ᱞᱮ ᱟᱯᱱᱟᱨ ᱞᱮ ᱯᱨᱚᱪᱟᱨ ᱯᱨᱚᱥᱟᱨ ᱨᱮ ᱦᱮᱱᱟᱜ ᱞᱮᱭᱟ᱾ ᱟᱨ ᱱᱚᱣᱟ ᱫᱚᱞᱮ ᱵᱟᱲᱟᱭ ᱟᱠᱟᱫ ᱜᱮᱭᱟ, ᱟᱵᱚᱣᱟᱜ ᱠᱟᱱ ᱜᱮᱭᱟ, ᱟᱨ ᱜᱟᱯᱟ ᱟᱵᱚ ᱦᱚᱸᱵᱚᱱ ᱧᱟᱢ ᱜᱮᱭᱟ ᱱᱟᱜ᱾ ᱟᱪᱪᱷᱟ, ᱱᱚᱰᱮ ᱪᱮᱫ ᱞᱟᱹᱜᱤᱫ ᱟᱯᱮ ᱯᱮ ᱨᱮᱞᱤ ᱠᱮᱫᱟ, ᱡᱟᱦᱟᱸ 5 ᱠᱤᱞᱳᱢᱤᱴᱟᱨ? ᱱᱚᱰᱮ ᱫᱚᱞᱮ ᱨᱮᱞᱤ ᱠᱮᱫᱟ ᱡᱮ ᱟᱞᱮᱭᱟᱜ ᱡᱟᱭᱜᱟ ᱡᱟᱹᱢᱤᱱ, ᱟᱞᱮ ᱨᱮᱭᱟᱜ ᱵᱟᱯ ᱫᱟᱫᱟ ᱨᱮᱭᱟᱜ ᱢᱮᱱᱟᱜ ᱛᱟᱞᱮᱭᱟ, ᱚᱱᱟ ᱠᱚ ᱚᱴᱟᱝ ᱠᱮᱫ ᱛᱟᱞᱮᱭᱟ, ᱥᱟᱨᱱᱟ ᱠᱚ ᱪᱟᱵᱟ ᱠᱮᱫ ᱛᱟᱞᱮᱭᱟ, ᱜᱚᱡ ᱦᱚᱲ ᱠᱚ ᱞᱟ ᱜᱤᱰᱤ ᱠᱟᱜ ᱠᱚ ᱛᱟᱞᱮᱭᱟ, ᱢᱟᱱᱮ ᱚᱸᱰᱮᱱᱟᱜ ᱡᱮ ᱡᱟᱨᱟ ᱡᱚ ᱵᱷᱤ ᱠᱷᱟᱱᱤᱡᱽ ᱥᱚᱢᱯᱚᱫ ᱪᱷᱤᱯᱟᱹᱣ ᱟᱠᱟᱱ ᱛᱟᱦᱮᱸᱫ, ᱚᱱᱟ ᱨᱮᱫᱚ ᱟᱵᱚᱱ ᱦᱚᱲ ᱨᱮᱭᱟᱜ ᱫᱚ ᱠᱳᱭ ᱱᱚᱢᱩᱱᱟ ᱜᱮ ᱵᱟᱠᱚ ᱫᱚᱦᱚ ᱞᱮᱫᱟ᱾ ᱡᱮ ᱠᱚ ᱵᱩᱡᱷᱟᱹᱣ ᱠᱮᱫᱟ, ᱚᱱᱟ ᱠᱚ ᱠᱟᱹᱢᱤ ᱠᱮᱫᱟ᱾ ᱛᱚ ᱟᱵ ᱱᱤᱛᱚᱜ ᱫᱚ ᱟᱞᱮ ᱴᱷᱮᱱ ᱦᱮᱡ ᱮᱱᱟ, ᱟᱵᱚ ᱴᱷᱮᱱ ᱥᱮᱴᱮᱨ ᱮᱱᱟ, ᱢᱮᱱᱠᱷᱟᱱ ᱫᱚ ᱱᱤᱛᱚᱜ ᱫᱚ ᱮᱠᱫᱚᱢ ᱫᱤᱥᱚᱢ ᱛᱟᱞᱟᱨᱮ ᱱᱚᱣᱟ ᱫᱚᱞᱮ ᱨᱚᱲ ᱮᱫᱟ ᱠᱤ ᱟᱞᱮᱭᱟᱜ ᱱᱚᱣᱟ ᱫᱚ ᱯᱩᱨᱵᱚᱡᱟᱜ ᱦᱟᱠ ᱠᱟᱱᱟ᱾ ᱱᱚᱣᱟ ᱨᱮ ᱛᱤᱱᱟᱹᱜ ᱛᱤᱱᱟᱹᱜ ᱢᱟᱨᱟᱝ ᱵᱩᱨᱩ ᱠᱚ ᱵᱷᱤᱸᱫᱟᱹᱲ ᱟᱠᱟᱱ ᱛᱟᱞᱮᱭᱟ, ᱚᱱᱟ ᱱᱤᱛ ᱫᱚ ᱟᱞᱮ ᱫᱚ ᱟᱞᱮᱭᱟᱜ ᱢᱟᱭᱟᱢ ᱠᱷᱟᱭᱞᱚᱣᱮᱱ ᱛᱮ ᱱᱚᱣᱟ ᱥᱮᱴᱮᱨ ᱫᱚᱞᱮ ᱦᱮᱡ ᱮᱱᱟ, ᱵᱟᱠᱷᱟᱡ ᱫᱚ ᱵᱟᱞᱮ ᱦᱮᱡ ᱠᱚᱜᱼᱟ᱾ ᱢᱟᱱᱮ ᱱᱤᱛᱚᱜ ᱟᱯᱮᱭᱟᱜ ᱢᱟᱝ ᱪᱮᱫ ᱠᱟᱱᱟ ᱠᱤ? ᱟᱞᱮᱭᱟᱜ ᱢᱟᱝ ᱫᱚ ᱠᱟᱱᱟ ᱱᱚᱰᱮᱱᱟᱜ ᱡᱚ ᱠᱷᱟᱫᱟᱱ ᱮᱫᱟ, ᱟᱞᱮ ᱞᱮ ᱵᱤᱥᱛᱷᱟᱯᱚᱱᱚᱜ ᱠᱟᱱᱟ, ᱟᱞᱮ ᱨᱮᱭᱟᱜ ᱚᱲᱟᱜ ᱵᱟᱹᱱᱩᱜ ᱛᱟᱞᱮᱭᱟ, ᱡᱟᱭᱜᱟ ᱞᱮ ᱵᱷᱮᱡᱟ ᱱᱚᱰᱮ ᱠᱷᱚᱱ ᱦᱟᱴᱟᱣᱮᱫ ᱞᱮ ᱫᱚ ᱚᱠᱟ ᱨᱮᱞᱮ ᱚᱲᱟᱜᱟ? ᱚᱱᱟ ᱞᱟᱹᱜᱤᱫ ᱫᱚ ᱪᱮᱫ ᱩᱯᱟᱹᱭ ᱦᱮᱱᱟᱜ ᱛᱟᱞᱮᱭᱟ? ᱛᱚ ᱥᱚᱨᱠᱟᱨ ᱛᱚ ᱪᱮᱫ ᱦᱚᱸ ᱵᱟᱭ ᱮᱢᱟᱣᱟᱞᱮ ᱠᱟᱱᱟ᱾ ᱟᱵ ᱡᱟᱦᱟᱸ ᱱᱚᱰᱮ ᱠᱷᱚᱱ ᱞᱟᱜᱟᱭᱮᱫ ᱞᱮᱭᱟ ᱦᱟᱱᱟ ᱥᱟᱨ ᱰᱩᱝᱨᱤ, ᱟᱨ ᱚᱸᱰᱮ ᱪᱟᱞᱟᱣ ᱠᱟᱛᱮ ᱢᱮᱱᱫᱟ ᱱᱚᱣᱟ ᱤᱧᱟᱹᱜ ᱠᱟᱱ, ᱟᱯᱮᱭᱟᱜ ᱫᱚ ᱵᱟᱝ ᱠᱟᱱᱟ᱾ ᱛᱚ ᱟᱫᱚ ᱱᱚᱣᱟ ᱜᱮᱞᱮ ᱢᱮᱱᱫᱟ ᱪᱮ ᱴᱟᱴᱟ ᱠᱳᱢᱯᱟᱱᱤ ᱫᱚ ᱱᱚᱰᱮ ᱟᱞᱮᱨᱮᱱ ᱜᱨᱟᱢ ᱫᱮᱣᱛᱟ ᱦᱚᱲ ᱠᱟᱱᱟᱭ ᱩᱱᱤ ᱫᱚ᱾ ᱮᱠ ᱱᱩᱭ ᱫᱚ ᱱᱚᱠᱨᱤ ᱣᱟᱞᱟ ᱦᱚᱲ ᱠᱟᱱᱟᱭ, ᱦᱮᱸ ᱥᱮ? ᱟᱵ ᱱᱚᱠᱨᱤ ᱣᱟᱞᱟ ᱦᱚᱲ ᱠᱟᱱᱟ, ᱩᱱᱤᱭᱟᱜ ᱫᱚ ᱱᱚᱠᱨᱤ ᱠᱟᱱ ᱛᱟᱭᱟ ᱥᱮ? ᱟᱞᱮ ᱛᱚ ᱱᱚᱰᱮ ᱠᱷᱚᱱ ᱫᱚ ᱫᱟᱹᱲ ᱨᱮᱭᱟᱜ ᱫᱚ ᱵᱟᱹᱱᱩᱜᱼᱟ ᱥᱮ? ᱟᱞᱮ ᱫᱚ ᱵᱤᱥᱛᱷᱟᱯᱚᱱ ᱪᱟᱦᱤᱭᱮ, ᱟᱞᱮᱭᱟᱜ ᱫᱚ ᱥᱟᱨᱟ ᱵᱮᱵᱚᱥᱛᱷᱟ ᱪᱟᱦᱤᱭᱮ᱾ ᱡᱟᱵ ᱱᱩᱭ ᱠᱳᱢᱯᱟᱱᱤ ᱱᱚᱰᱮ ᱦᱮᱡ ᱟᱠᱟᱱ ᱠᱷᱟᱱ ᱚᱠᱚᱭ ᱮᱢᱚᱜᱼᱟ? ᱱᱚᱣᱟ ᱠᱟᱢ ᱠᱟᱹᱢᱤ ᱠᱟᱱᱟ, ᱱᱚᱣᱟ ᱫᱚ ᱵᱟᱞᱮ ᱠᱩᱥᱤᱭᱟᱜ ᱛᱟᱢᱟ᱾ ᱟᱞᱮᱭᱟᱜ ᱡᱟᱵ ᱛᱟᱠ ᱟᱞᱮᱭᱟᱜ ᱫᱷᱤᱨᱯᱩᱨ ᱵᱟᱢ ᱜᱟᱞᱢᱟᱨᱟᱜᱼᱟ, ᱚᱠᱚᱭ ᱦᱚᱸ ᱟᱞᱚ ᱫᱚᱢ ᱠᱷᱟᱫᱟᱱᱮᱢ ᱠᱷᱚᱞᱟᱣᱟ᱾ ᱞᱮ ᱜᱨᱟᱢ ᱥᱚᱵᱷᱟ ᱦᱮᱱᱟᱜ ᱛᱟᱞᱮᱭᱟ, ᱠᱩᱞᱤ ᱞᱮᱢ᱾ ᱢᱟ ᱛᱚᱵᱮ ᱪᱟᱵᱟ᱾ ᱟᱪᱪᱷᱟ, ᱴᱷᱤᱠ ᱜᱮᱭᱟ ᱢᱟ᱾